ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱜᱳᱣᱛᱚᱢ ᱵᱩᱫᱽᱫᱷᱚᱣᱟᱜ ᱢᱤᱫᱴᱟᱝ ᱠᱳᱴᱮᱥᱟᱱ ᱛᱮᱦᱮᱧ ᱫᱚᱧ ᱞᱟᱹᱭ ᱟᱵᱚᱱᱟ᱾ ᱜᱳᱣᱛᱚᱢ ᱵᱩᱫᱽᱫᱷᱚ ᱢᱤᱫᱴᱟᱝ ᱡᱟᱭᱜᱟ ᱨᱮ ᱞᱟᱹᱭ ᱞᱮᱜᱼᱟᱭ ᱡᱮ ᱱᱚᱣᱟ ᱥᱟᱨᱛᱷᱚᱯᱚᱨ ᱥᱚᱢᱟᱡᱽ ᱨᱮ ᱡᱩᱫᱤ ᱟᱢ ᱠᱷᱩᱵ ᱥᱚᱨᱚᱞ ᱥᱟᱫᱟᱢ ᱛᱟᱦᱮᱱᱟ, ᱛᱟᱦᱚᱞᱮ ᱟᱢ ᱴᱷᱚᱠᱟᱣ ᱠᱟᱛᱮᱫ ᱠᱚ, ᱢᱟᱱᱮ, ᱦᱚᱲ ᱠᱚ ᱪᱟᱞᱟᱜᱼᱟ᱾ ᱟᱨ ᱢᱤᱫᱴᱮᱱ ᱡᱩᱫᱤ ᱠᱷᱩᱵ, ᱢᱟᱱᱮ, ᱚᱦᱚᱝᱠᱟᱨᱟᱢ, ᱛᱟᱦᱚᱞᱮ ᱠᱤᱱᱛᱩᱢ ᱯᱚᱛᱚᱱᱚᱜᱼᱟ᱾ ᱢᱟᱹᱱᱢᱤ ᱡᱤᱵᱚᱱ ᱫᱚ, ᱜᱟᱛᱮ ᱠᱚ, ᱢᱤᱫᱴᱟᱝ ᱵᱮᱞᱮᱱᱥ ᱠᱟᱛᱮ ᱪᱟᱞᱟᱣ ᱜᱮ ᱦᱩᱭᱩᱜ ᱠᱟᱱᱟ ᱡᱤᱵᱚᱱ ᱨᱮᱭᱟᱜ ᱟᱥᱚᱞ ᱩᱫᱽᱫᱮᱥᱥᱚ᱾ ᱠᱷᱩᱵ ᱦᱚᱸ ᱟᱞᱚᱢ ᱚᱦᱚᱝᱠᱟᱨᱟ ᱟᱨ ᱠᱷᱩᱵ ᱦᱚᱸ ᱟᱞᱚᱢ ᱥᱚᱨᱚᱞ ᱥᱟᱫᱟᱢ ᱛᱟᱦᱮᱱᱟ᱾ ᱡᱩᱫᱤ ᱥᱚᱨᱚᱞ ᱥᱟᱫᱟᱢ ᱛᱟᱦᱮᱱᱟ, ᱱᱚᱣᱟ ᱫᱩᱱᱤᱭᱟᱹ ᱫᱷᱟᱹᱨᱛᱤ ᱨᱮᱱ ᱦᱚᱲ ᱟᱢ ᱴᱷᱚᱠᱟᱣ ᱠᱟᱛᱮ ᱠᱚ ᱪᱟᱞᱟᱜᱼᱟ᱾ ᱛᱟᱦᱚᱞᱮ ᱟᱯᱮ ᱯᱮ ᱵᱩᱡᱷᱟᱹᱣ ᱠᱮᱫ ᱜᱮᱭᱟ ᱪᱮᱫ ᱞᱮᱠᱟ ᱵᱷᱟᱵᱮᱛᱮ ᱛᱟᱦᱮᱸ ᱦᱩᱭᱩᱜᱼᱟ, ᱥᱟᱹᱨᱤ ᱥᱮ ᱵᱟᱝᱟ? ᱱᱚᱣᱟ ᱠᱟᱛᱷᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱡᱚᱦᱟᱨ᱾